ᱱᱩᱠᱩ ᱜᱤᱫᱽᱨᱟᱹ ᱫᱚ ᱠᱷᱟᱛᱟ, ᱵᱩᱦᱤ, ᱯᱮᱱ ᱥᱟᱵ ᱠᱟᱛᱮᱱ ᱥᱠᱩᱞ ᱪᱟᱞᱟᱜ ᱨᱮᱱᱟᱜ ᱠᱟᱛᱷᱟ, ᱛᱚ ᱱᱚᱰᱮ ᱦᱩᱲᱩ ᱛᱚᱲᱟ ᱥᱟᱵ ᱠᱟᱛᱮᱱ ᱵᱟᱹᱫᱽ ᱨᱮᱠᱚ ᱠᱟᱹᱢᱤ ᱠᱟᱱᱟ᱾ ᱱᱚᱣᱟ ᱛᱮ ᱵᱟᱨᱭᱟ, ᱢᱟᱱᱮ, ᱵᱟᱨᱭᱟ ᱠᱟᱛᱷᱟ ᱵᱩᱡᱷᱟᱹᱣ ᱠᱟᱱᱟ᱾ ᱢᱤᱫᱴᱤᱡ ᱫᱚ ᱦᱳᱭ ᱨᱮᱸᱜᱮᱡ ᱡᱟᱞᱟ ᱛᱮ ᱠᱟᱹᱢᱤᱭᱟ, ᱟᱨ ᱢᱤᱫᱴᱤᱡ ᱫᱚ, ᱢᱟᱱᱮ, ᱟᱭᱳ ᱵᱟᱵᱟ ᱠᱚ ᱵᱟᱝ ᱥᱤᱠᱠᱷᱤᱛ ᱤᱫᱤ ᱛᱮ ᱚᱱᱠᱟ ᱠᱟᱹᱢᱤ ᱦᱩᱭᱩᱜ ᱠᱟᱱᱟ᱾ ᱡᱚᱦᱟᱨ ᱜᱮ ᱥᱟᱱᱟᱢ ᱠᱚ, ᱟᱨ ᱢᱤᱫᱴᱤᱡ ᱱᱟᱣᱟ ᱵᱞᱚᱜ ᱵᱷᱤᱰᱤᱭᱳ ᱨᱮ ᱟᱯᱮ ᱠᱚ ᱡᱚᱛᱚ ᱥᱟᱹᱜᱩᱱ ᱫᱟᱨᱟᱢᱮᱫ ᱯᱮᱭᱟ᱾ ᱟᱨ ᱱᱤᱛᱚᱜ ᱫᱚ ᱱᱟᱦᱟᱜ ᱛᱟᱵᱚᱱ ᱢᱤᱱᱟᱹᱧᱟ ᱵᱟᱹᱫᱽ ᱥᱮᱱ ᱨᱮ᱾ ᱛᱚ ᱱᱤᱛᱚᱜ ᱢᱟ ᱠᱟᱹᱢᱤ ᱫᱤᱱ, ᱮᱱᱠᱷᱟᱱ ᱡᱚᱛᱚ ᱫᱤᱱ ᱜᱮ ᱱᱟᱦᱟᱜ ᱵᱟᱹᱫᱽ ᱜᱮ ᱦᱮᱡ ᱦᱩᱭᱩᱜ ᱠᱟᱱᱟ᱾ ᱟᱨ ᱱᱤᱭᱟᱹ ᱵᱟᱨᱥᱤᱧ ᱫᱚ ᱱᱟᱦᱟᱜ ᱵᱟᱹᱫᱽ ᱠᱚᱨᱮᱱᱟᱜ ᱵᱞᱚᱜ ᱵᱷᱤᱰᱤᱭᱳ ᱠᱚᱜᱮ ᱱᱟᱦᱟᱜ ᱤᱧ ᱧᱮᱞ ᱦᱚᱪᱚᱭᱮᱫ ᱵᱚᱱᱟ᱾ ᱟᱨ ᱱᱤᱛᱚᱜ ᱢᱟ ᱯᱩᱨᱟᱹ ᱡᱳᱨᱥᱳᱨ ᱠᱟᱹᱢᱤ ᱪᱟᱹᱞᱩ ᱟᱠᱟᱱᱟ᱾ ᱟᱨ ᱱᱚᱛᱮ ᱠᱚᱫᱚ ᱨᱚᱦᱚᱭ ᱵᱟᱲᱟ ᱦᱩᱭ ᱟᱠᱟᱱᱟ᱾ ᱧᱮᱞ ᱫᱟᱲᱮᱭᱟᱜ ᱠᱟᱱ ᱜᱮᱭᱟ ᱵᱚᱱ, ᱱᱚᱣᱟ ᱠᱚᱫᱚ ᱱᱟᱦᱟᱜ ᱟᱵᱚᱣᱟᱜ ᱜᱮ᱾ ᱱᱚᱛᱮ ᱱᱚᱣᱟ ᱦᱚᱸ ᱚᱱᱮ ᱞᱟᱛᱟᱨ ᱩᱛᱟᱹᱨ ᱨᱮᱱᱟᱝ ᱚᱱᱟ ᱦᱚᱸ ᱨᱚᱦᱚᱭ ᱟᱠᱟᱱᱟ᱾ ᱟᱨ ᱱᱚᱜᱼᱚ ᱱᱚᱛᱮ ᱠᱚᱨᱮ, ᱟᱨ ᱱᱚᱛᱮ ᱱᱚᱝᱠᱟ ᱛᱮ ᱦᱟᱱᱛᱮ ᱪᱮᱛᱟᱱ ᱥᱮᱱ ᱢᱮᱱᱟᱜᱼᱟ, ᱚᱱᱟ ᱠᱚᱨᱮ ᱫᱚ ᱨᱚᱦᱚᱭ ᱵᱟᱲᱟ ᱟᱠᱟᱱᱟ᱾ ᱟᱨ ᱱᱚᱝᱠᱟ ᱢᱟ ᱟᱹᱪᱩ ᱠᱚᱢᱟ ᱵᱟᱠᱚ ᱧᱟᱢᱚᱜ ᱠᱟᱱᱟ᱾ ᱮᱱᱮ ᱫᱤᱱ ᱛᱟᱦᱮᱱᱚᱜ ᱟᱹᱪᱩ ᱵᱟᱲᱟ ᱦᱩᱭ ᱞᱮᱱ ᱛᱟᱦᱮᱱᱚᱜ ᱠᱚᱢ ᱥᱚᱢ, ᱛᱚ ᱤᱱᱟᱹ ᱤᱫᱤ ᱛᱮ ᱱᱚᱛᱮ ᱠᱚ ᱨᱚᱦᱚᱭ ᱵᱟᱲᱟ ᱦᱩᱭᱱᱟ ᱱᱚᱜᱼᱚ ᱱᱚᱝᱠᱟ᱾ ᱟᱨ ᱱᱤᱛᱚᱜ ᱫᱚ ᱱᱟᱦᱟᱜ ᱟᱹᱪᱩ ᱠᱚᱫᱚ ᱵᱟᱹᱱᱩᱜ ᱠᱚᱣᱟ, ᱟᱭᱳ ᱟᱨ ᱤᱧ ᱥᱩᱢᱩᱝ ᱛᱮᱜᱮ ᱱᱟᱦᱟᱜ ᱞᱤᱧ ᱨᱚᱦᱚᱭᱮᱜᱼᱟ᱾ ᱟᱨ ᱱᱚᱜᱼᱚ ᱱᱚᱛᱮ ᱞᱤᱧ ᱨᱚᱦᱚᱭ ᱠᱟᱱᱟ, ᱱᱚᱜᱼᱚ ᱱᱚᱰᱮ ᱟᱛᱨᱟ ᱟᱠᱟᱱᱟ, ᱱᱚᱜᱼᱚᱭ ᱟᱛᱨᱟ ᱞᱤᱧ ᱨᱚᱦᱚᱭ ᱟᱠᱟᱜᱼᱟ᱾ ᱵᱟᱨ ᱦᱚᱲ ᱛᱮᱫᱚ ᱟᱨ ᱛᱚᱲᱟ ᱛᱩᱫ ᱠᱚ ᱯᱟᱲᱟᱜ ᱠᱟᱱᱟ, ᱮᱱᱠᱷᱟᱱ ᱚᱱᱮ ᱟᱨ ᱛᱤᱱᱟᱹᱜ ᱞᱚᱜᱚᱱᱮᱢ ᱨᱚᱦᱚᱭᱟ? ᱮᱱᱨᱮᱦᱚᱸ ᱨᱚᱦᱚᱭ ᱢᱟ ᱦᱩᱭᱩᱜ ᱜᱮᱭᱟ᱾ ᱟᱨ ᱱᱚᱜᱼᱚ ᱱᱚᱛᱮ ᱦᱚᱸ ᱞᱚᱥᱚᱫ ᱟᱠᱟᱱᱟ, ᱱᱚᱜᱼᱚᱭ ᱱᱚᱛᱮ ᱵᱟᱹᱞᱤᱭᱟᱹ ᱦᱟᱥᱟ ᱠᱟᱱᱟ ᱪᱮ ᱞᱚᱜᱚᱱ ᱯᱟᱴᱟᱣ ᱨᱩᱣᱟᱹᱲᱚᱜᱼᱟ᱾ ᱞᱚᱥᱚᱫ ᱠᱟᱛᱮᱫ ᱟᱹᱰᱤ ᱫᱤᱱᱮᱢ ᱫᱚᱦᱚᱭ ᱠᱷᱟᱱ ᱯᱟᱴᱟᱣ ᱨᱩᱣᱟᱹᱲᱚᱜᱼᱟ, ᱚᱱᱛᱮ ᱟᱨᱦᱚᱸ ᱚᱱᱟ ᱢᱟᱜ ᱚᱰᱚᱠ ᱯᱟᱲᱟᱜᱼᱟ᱾ ᱱᱚᱜᱼᱚ ᱱᱚᱝᱠᱟ ᱟᱲᱮ ᱥᱮᱱ ᱛᱮ ᱛᱤᱱᱟᱹᱜ ᱥᱚᱠᱛᱚ ᱢᱟᱜ ᱚᱰᱚᱠ ᱦᱩᱭ ᱠᱟᱱᱟ ᱱᱚᱜᱼᱚᱭ᱾ ᱱᱚᱜᱼᱚ ᱱᱚᱛᱮ ᱨᱮ ᱱᱩᱭ ᱟᱭᱳ ᱫᱚ ᱱᱤᱭᱟᱹ ᱯᱟᱹᱪᱷᱞᱟᱹ ᱥᱮᱫ ᱨᱮ ᱫᱟᱠᱟᱭ ᱡᱚᱡᱚᱢ ᱠᱟᱱᱟᱭ ᱪᱟᱛᱚᱢ ᱟᱛᱮᱱ᱾ ᱚᱱᱮ ᱫᱟᱨᱮ ᱩᱢᱩᱞ ᱠᱚ ᱵᱟᱹᱱᱩᱜ ᱟᱹᱱᱤᱡ ᱥᱮ, ᱮᱱᱠᱷᱟᱱ ᱚᱱᱮ ᱫᱟᱠᱟ ᱡᱚᱢ ᱡᱮᱠᱷᱟ ᱫᱩᱲᱩᱵ ᱠᱟᱛᱮᱱ ᱦᱚᱸ ᱦᱳᱭ ᱚᱠᱟᱨᱮᱢ ᱡᱚᱢᱟ, ᱪᱟᱛᱚᱢ ᱠᱟᱛᱮᱱ ᱜᱮ ᱡᱚᱢ ᱯᱟᱲᱟᱜ ᱠᱟᱱᱟ᱾ ᱫᱟᱨᱮ ᱩᱢᱩᱞ ᱠᱚ ᱦᱩᱱᱟᱹᱝ ᱛᱟᱦᱮᱱ ᱠᱷᱟᱱ ᱢᱤᱫ ᱰᱚᱸᱰᱮᱠ ᱫᱚ ᱫᱟᱨᱮ ᱩᱢᱩᱞ ᱨᱮ ᱦᱩᱱᱟᱹᱝ ᱡᱤᱨᱟᱹᱣ ᱠᱟᱛᱮᱱᱮᱢ ᱡᱚᱢ ᱵᱟᱲᱟ ᱧᱚᱜᱟ, ᱦᱳᱭ, ᱡᱚᱢ ᱠᱟᱛᱮᱱᱮᱢ ᱡᱤᱨᱟᱹᱣ ᱵᱟᱲᱟ ᱧᱚᱜᱚᱜᱼᱟ ᱦᱩᱱᱟᱹᱝ ᱟᱨᱦᱚᱸᱢ ᱠᱟᱹᱢᱤᱭᱟ᱾ ᱚᱱᱠᱟ ᱫᱟᱨᱮ ᱠᱚᱢᱟ ᱵᱟᱹᱱᱩᱜ ᱟᱹᱱᱤᱡ, ᱚᱱᱠᱟ ᱪᱟᱛᱚᱢ ᱟᱛᱮᱱ ᱜᱮ ᱡᱚᱢ ᱯᱟᱲᱟᱜ ᱠᱟᱱᱟ᱾ ᱛᱚ ᱯᱩᱨᱟᱹ ᱜᱚᱴᱟ ᱴᱟᱺᱰᱤ ᱜᱮᱭᱟ, ᱱᱚᱜᱼᱚᱭ ᱫᱟᱨᱮ ᱜᱮ ᱵᱟᱹᱱᱩᱜ ᱟᱹᱱᱤᱡ ᱢᱤᱫᱴᱤᱡ ᱦᱚᱸ᱾ ᱟᱨ ᱱᱚᱜᱼᱚ ᱱᱚᱛᱮ ᱨᱮ ᱱᱩᱠᱩ ᱵᱚᱱ ᱧᱮᱞ ᱫᱟᱲᱮᱭᱟᱠᱚ ᱠᱟᱱ ᱜᱮᱭᱟ, ᱛᱤᱱᱟᱹᱜ ᱦᱚᱯᱚᱱ ᱦᱚᱯᱚᱱ ᱜᱤᱫᱽᱨᱟᱹ ᱠᱟᱹᱢᱤ ᱠᱟᱱᱟ ᱠᱚ᱾ ᱛᱚ ᱛᱚ ᱥᱮᱱ ᱥᱩᱨ ᱠᱟᱛᱮ ᱵᱚᱱ ᱧᱮᱞ ᱞᱮᱠᱚ ᱜᱮ ᱱᱟᱦᱟᱜ, ᱠᱩᱞᱤ ᱠᱚᱣᱟ ᱵᱚᱱ ᱚᱠᱟ ᱨᱮᱱ ᱠᱟᱱᱟ ᱠᱚ ᱢᱮᱱᱛᱮ᱾ ᱱᱩᱠᱩ ᱛᱟᱨᱟᱝ ᱯᱩᱨᱟᱹ ᱞᱚᱥᱚᱫ ᱪᱟᱵᱟ ᱟᱠᱟᱱᱟ ᱠᱚ, ᱵᱟᱹᱫᱽ ᱥᱟᱞᱟᱜ ᱠᱚ ᱥᱚᱢᱟᱱ ᱪᱟᱵᱟ ᱟᱠᱟᱱᱟ᱾ ᱛᱤᱱᱟᱹᱜ ᱦᱚᱨᱚᱵᱚᱨᱚ ᱠᱚ ᱠᱟᱹᱢᱤ ᱠᱟᱱᱟ᱾ ᱟᱞᱮ ᱥᱟᱱᱛᱟᱲ ᱨᱚᱲ ᱯᱮ ᱵᱟᱲᱟᱭᱟ ᱥᱮ ᱵᱟᱝ ᱜᱮ? ᱵᱟᱲᱟᱭ ᱜᱮᱭᱟ ᱯᱮ? ᱚᱠᱟ ᱨᱮᱱ ᱠᱟᱱᱟ ᱯᱮ? ᱞᱟᱜᱽᱲᱟ᱾ ᱩᱱᱠᱩ ᱫᱚ ᱞᱟᱜᱽᱲᱟ ᱨᱮᱱ ᱠᱟᱱᱟ ᱠᱚ ᱱᱟᱦᱟᱜ᱾ ᱟᱠᱚ ᱫᱚ ᱥᱟᱱᱛᱟᱲ ᱫᱚᱠᱚ ᱵᱟᱝ ᱠᱟᱱᱟ, ᱥᱮ ᱥᱟᱱᱛᱟᱲ ᱜᱮ? ᱥᱟᱱᱛᱟᱲ ᱠᱟᱱᱟ ᱯᱮ ᱫᱚ? ᱦᱚ ᱠᱟᱱᱟ ᱠᱚ᱾ ᱛᱚ ᱠᱟᱹᱢᱤ ᱠᱚ ᱦᱮᱡ ᱟᱠᱟᱱᱟ᱾ ᱟᱨ ᱠᱚᱲᱟ ᱜᱤᱫᱽᱨᱟᱹ ᱠᱚ ᱱᱩᱭ ᱢᱤᱫᱴᱤᱡ ᱵᱟᱭ ᱠᱚᱭᱚᱜᱮᱜᱼᱟ, ᱞᱟᱡᱟᱜ ᱠᱟᱱᱟᱭ᱾ ᱛᱚ ᱟᱠᱚ ᱫᱚ ᱠᱚᱲᱟ ᱠᱩᱲᱤ ᱠᱚ ᱠᱟᱹᱢᱤᱭᱟ ᱵᱟ? ᱠᱚᱲᱟ ᱜᱤᱫᱽᱨᱟᱹ ᱦᱚᱸᱯᱮ ᱠᱟᱹᱢᱤ ᱜᱮᱭᱟ ᱵᱟ? ᱠᱚᱲᱟ ᱦᱚᱸ ᱟᱯᱮ ᱦᱚᱸᱯᱮ ᱠᱟᱹᱢᱤ ᱜᱮᱭᱟ? ᱦᱮᱸ, ᱦᱮᱸ᱾ ᱛᱚ ᱚᱱᱠᱟ ᱠᱚ ᱨᱚᱦᱚᱭᱮᱫᱼᱟ ᱠᱚ᱾ ᱞᱟᱡᱟᱜ ᱠᱟᱱᱟ ᱠᱚ᱾ ᱟᱨ ᱥᱠᱩᱞ ᱫᱚ ᱪᱟᱞᱟᱜ ᱠᱟᱱᱟ ᱪᱮ ᱯᱮ ᱵᱟᱝ ᱜᱮ? ᱵᱟᱝ ᱜᱮ᱾ ᱥᱠᱩᱞ ᱫᱚ ᱵᱟᱝ ᱜᱮ? ᱪᱮ ᱥᱠᱩᱞ ᱦᱚᱸᱯᱮ ᱥᱠᱩᱞᱚᱜ ᱠᱟᱱ ᱜᱮᱭᱟ, ᱠᱟᱹᱢᱤ ᱡᱚᱦᱚᱜ ᱫᱚ ᱠᱟᱹᱢᱤ? ᱞᱟᱡᱟᱜ ᱠᱟᱱᱟ ᱠᱚ, ᱵᱟᱠᱚ ᱠᱚᱭᱚᱜᱮᱜᱼᱟ᱾ ᱩᱱᱠᱩ ᱫᱚ ᱩᱱᱟᱹᱜ ᱦᱩᱰᱤᱧ ᱦᱩᱰᱤᱧ ᱫᱚᱠᱚ ᱩᱱᱠᱩ ᱥᱮ᱾ ᱱᱩᱠᱩ ᱜᱤᱫᱽᱨᱟᱹ ᱫᱚ ᱠᱷᱟᱛᱟ, ᱵᱩᱦᱤ, ᱯᱮᱱ ᱥᱟᱵ ᱠᱟᱛᱮᱱ ᱥᱠᱩᱞ ᱪᱟᱞᱟᱜ ᱨᱮᱱᱟᱜ ᱠᱟᱛᱷᱟ, ᱛᱚ ᱱᱚᱰᱮ ᱦᱩᱲᱩ ᱛᱚᱲᱟ ᱥᱟᱵ ᱠᱟᱛᱮᱱ ᱵᱟᱹᱫᱽ ᱨᱮᱠᱚ ᱠᱟᱹᱢᱤ ᱠᱟᱱᱟ᱾ ᱵᱟᱭ ᱟᱸᱡᱚᱢ ᱞᱮᱜᱼᱟ, ᱦᱟᱹᱱᱤ ᱪᱟᱞᱟᱣ ᱮᱱᱟᱭ ᱢᱟᱹᱞᱤᱠ ᱫᱚ᱾ ᱟᱨ ᱱᱚᱜᱼᱚ ᱱᱚᱛᱮ ᱨᱮ ᱱᱩᱭ ᱫᱩᱲᱩᱵ ᱟᱠᱟᱱᱟᱭ᱾ ᱟᱨ ᱚᱱᱮ ᱚᱱᱛᱮ ᱠᱷᱚᱱᱟᱜ ᱫᱚ ᱩᱱᱠᱩ ᱠᱚ ᱪᱷᱩᱴᱤ ᱦᱮᱡ ᱮᱱᱟ ᱠᱚ᱾ ᱱᱩᱭ ᱥᱚᱢᱚᱭ ᱠᱚ 4ᱴᱟ ᱦᱩᱭ ᱜᱚᱫ ᱮᱱᱟ᱾ ᱩᱱᱠᱩ ᱥᱟᱺᱜᱤᱧ ᱨᱮᱱ ᱠᱟᱱᱟ ᱥᱮ ᱠᱚ, ᱟᱬᱜᱟᱛ ᱨᱮᱠᱚ ᱦᱤᱡᱩᱜᱼᱟ ᱟᱨ ᱦᱳᱭ ᱴᱟᱭᱤᱢ ᱨᱮᱠᱚ ᱥᱟᱵᱚᱜᱼᱟ, ᱴᱟᱭᱤᱢ ᱨᱮᱠᱚ ᱪᱷᱩᱴᱤᱜᱼᱟ᱾ ᱱᱩᱠᱩ ᱟᱨ ᱠᱚᱢ ᱫᱷᱟᱨᱟ ᱵᱟᱠᱚ ᱯᱩᱨᱟᱹᱣ ᱠᱟᱜᱼᱟ, ᱛᱚ ᱱᱟᱦᱟᱜ ᱯᱩᱨᱟᱹᱣ ᱠᱟᱛᱮᱱ ᱢᱟᱹᱞᱤᱠ ᱮ ᱢᱮᱛᱟ ᱠᱚ ᱠᱟᱱᱟ, "ᱯᱩᱨᱟᱹᱣ ᱞᱮᱯᱮ ᱟᱨ ᱪᱟᱞᱟᱜ ᱯᱮ ᱱᱟᱦᱟᱜ", ᱢᱮᱛᱟ ᱠᱚ ᱠᱟᱱᱟ, "ᱪᱷᱩᱴᱤ ᱯᱮ ᱱᱟᱦᱟᱜ᱾" ᱱᱩᱠᱩ ᱠᱚ ᱨᱟᱠᱟᱵ ᱦᱮᱡ ᱮᱱᱟ ᱥᱮ, ᱮᱱᱠᱷᱟᱱ ᱟᱠᱚ ᱦᱚᱸ ᱪᱟᱞᱟᱜ ᱥᱟᱱᱟᱭᱮᱫ ᱠᱚᱣᱟ, ᱜᱤᱫᱽᱨᱟᱹ ᱢᱚᱱᱮ ᱪᱮ᱾ ᱠᱷᱟᱱ ᱢᱟᱱᱮ ᱦᱟᱹᱱᱠᱩ ᱠᱚ ᱧᱮᱞ ᱠᱮᱫ ᱠᱚ ᱠᱷᱟᱱ ᱟᱠᱚ ᱦᱚᱸ ᱪᱟᱞᱟᱜ ᱥᱟᱱᱟᱭᱮᱫ ᱠᱚᱣᱟ᱾ ᱟᱨ ᱱᱚᱜᱼᱚᱭ ᱱᱚᱝᱠᱟ ᱢᱟᱱᱮ ᱨᱮᱸᱜᱮᱡ ᱡᱟᱞᱟᱛᱮ ᱠᱟᱹᱢᱤ ᱦᱩᱭᱩᱜ ᱠᱟᱱᱟ᱾ ᱱᱚᱣᱟᱛᱮ ᱢᱟᱱᱮ ᱵᱟᱨᱭᱟ ᱠᱟᱛᱷᱟ ᱵᱩᱡᱷᱟᱹᱣ ᱠᱟᱱᱟ᱾ ᱢᱤᱫᱴᱤᱡ ᱫᱚ ᱦᱳᱭ ᱨᱮᱸᱜᱮᱡ ᱡᱟᱞᱟᱛᱮ ᱠᱟᱹᱢᱤ, ᱟᱨ ᱢᱤᱫᱴᱤᱡ ᱫᱚ ᱢᱟᱱᱮ ᱟᱭᱳ ᱵᱟᱵᱟ ᱠᱚ ᱵᱟᱝ ᱥᱤᱠᱠᱷᱤᱛ ᱤᱫᱤ ᱛᱮ ᱚᱱᱠᱟ ᱠᱟᱹᱢᱤ ᱦᱩᱭᱩᱜ ᱠᱟᱱᱟ᱾ ᱟᱨ ᱟᱵᱚ ᱥᱟᱱᱛᱟᱲ ᱢᱟ ᱱᱚᱜᱼᱚᱭ ᱱᱚᱝᱠᱟ ᱢᱟᱱᱮ ᱟᱭᱳ ᱵᱟᱵᱟ ᱠᱚ ᱥᱟᱹᱠᱤᱛ ᱵᱟᱠᱚ ᱛᱟᱦᱮᱱ ᱠᱷᱟᱱ ᱵᱟᱹᱫᱽ ᱠᱚᱨᱮ ᱱᱚᱜᱼᱚ ᱱᱚᱝᱠᱟ ᱠᱟᱹᱢᱤ ᱯᱟᱲᱟᱜᱼᱟ, ᱠᱟᱹᱢᱤ ᱦᱩᱭᱩᱜᱼᱟ, ᱢᱟᱱᱮ ᱚᱞ ᱠᱚᱫᱚ ᱵᱟᱠᱚ ᱚᱞ ᱦᱚᱪᱚ ᱵᱚᱱᱟ᱾ ᱟᱨ ᱱᱚᱜᱼᱚ ᱱᱚᱛᱮ ᱨᱮ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱚᱱᱮ ᱯᱟᱹᱪᱷᱞᱟᱹ ᱥᱮᱱ ᱨᱮ ᱢᱤᱫᱴᱤᱡ ᱫᱟᱨᱮ ᱢᱮᱱᱟᱜᱼᱟ, ᱚᱱᱟ ᱫᱚ ᱥᱟᱨᱡᱚᱢ ᱫᱟᱨᱮ ᱠᱟᱱᱟ᱾ ᱱᱚᱜᱼᱚᱭ ᱛᱟᱨᱟᱝ ᱟᱹᱰᱤ ᱢᱟᱨᱟᱝ ᱫᱟᱨᱮ ᱠᱟᱱᱟ᱾ ᱛᱚ ᱚᱱᱟ ᱫᱚ ᱡᱟᱦᱮᱨ ᱠᱟᱱᱟ ᱱᱟᱦᱟᱜ, ᱟᱵᱚ ᱥᱟᱱᱛᱟᱲᱟᱜ ᱫᱚ ᱵᱟᱝᱜᱮ, ᱜᱟᱹᱲ ᱠᱚᱣᱟᱜ ᱠᱟᱱᱟ ᱚᱱᱟ ᱫᱚ, ᱜᱟᱹᱲ ᱡᱟᱦᱮᱨ᱾ ᱱᱚᱛᱮ ᱨᱮ ᱢᱤᱫᱴᱤᱡ ᱜᱮ ᱫᱟᱨᱮ ᱫᱚ ᱢᱮᱱᱟᱜᱼᱟ ᱟᱨ ᱜᱚᱴᱟ ᱴᱟᱺᱰᱤ ᱜᱮᱭᱟ᱾ ᱱᱟᱛᱮ ᱡᱟᱦᱟᱸ ᱱᱟᱛᱮ ᱚᱲᱟᱜ ᱥᱮᱱ ᱜᱮ ᱫᱟᱨᱮ ᱠᱚᱫᱚ ᱦᱳᱭ ᱚᱱᱟ ᱵᱟᱲᱜᱮ ᱠᱚᱨᱮ ᱜᱮ ᱢᱮᱱᱟᱜᱼᱟ, ᱚᱱᱮ ᱚᱱᱟ ᱠᱚᱜᱮ ᱫᱟᱨᱮ ᱫᱚ᱾ ᱟᱨ ᱱᱚᱛᱮ ᱫᱚ ᱵᱟᱹᱫᱽ ᱥᱮᱱ ᱠᱚᱫᱚ ᱯᱩᱨᱟᱹ ᱴᱟᱺᱰᱤ ᱜᱮᱭᱟ᱾ ᱟᱹᱰᱤ ᱢᱟᱨᱟᱝ ᱛᱮ ᱴᱟᱺᱰᱤ᱾ ᱱᱚᱛᱮ ᱢᱟᱱᱮ ᱱᱚᱣᱟ ᱵᱟᱲᱜᱮ ᱥᱮᱱ ᱠᱷᱚᱱᱟᱜ ᱮᱢ ᱠᱚᱭᱚᱜ ᱟᱠᱟᱫ ᱠᱷᱟᱱ ᱟᱹᱰᱤ ᱡᱤᱞᱤᱧᱮᱢ ᱧᱮᱞ ᱧᱟᱢᱟ, ᱦᱟᱱᱟ ᱦᱮᱸᱥᱮᱞ ᱯᱟᱴᱟᱜ ᱥᱮᱱ ᱧᱮᱞ ᱧᱟᱢᱚᱜᱼᱟ᱾ ᱚᱱᱠᱟ ᱵᱟᱹᱫᱽ ᱥᱮᱱᱛᱮ ᱰᱨᱮᱱ ᱠᱚ ᱵᱮᱱᱟᱣ ᱟᱠᱟᱫᱼᱟ, ᱫᱟᱜ ᱠᱚᱫᱚ ᱵᱟᱭ ᱪᱟᱞᱟᱜ ᱠᱟᱱᱟ᱾ ᱫᱟᱜ ᱫᱤᱱ ᱫᱚ ᱪᱟᱞᱟᱜ ᱜᱮᱭᱟ, ᱨᱚᱦᱚᱲ ᱜᱮᱭᱟ ᱱᱤᱛᱚᱝ ᱫᱚ᱾ ᱚᱱᱠᱟᱛᱮ ᱪᱮᱫ ᱡᱮ ᱵᱟᱹᱫᱽ ᱵᱟᱹᱫᱽ ᱛᱮᱠᱚ ᱵᱮᱱᱟᱣ ᱠᱮᱜᱼᱟ, ᱱᱚᱜᱼᱚ ᱱᱚᱝᱠᱟ ᱛᱮ ᱪᱟᱞᱟᱣ ᱟᱠᱟᱱᱟ᱾ ᱱᱚᱜᱼᱚᱭ ᱛᱟᱨᱟ, ᱚᱱᱟ ᱛᱟᱨᱟ ᱢᱮᱨᱚᱢ ᱠᱚ ᱩᱱᱠᱩ ᱠᱚ ᱛᱤᱸᱜᱩ ᱟᱠᱟᱱᱟ᱾ ᱟᱨ ᱦᱟᱱᱮ ᱦᱟᱱᱛᱮ ᱡᱟᱦᱟᱸ ᱟᱹᱛᱩ ᱠᱚ, ᱟᱹᱛᱩᱧ ᱢᱮᱱᱟ, ᱫᱟᱨᱮ ᱠᱚ ᱧᱮᱞᱚᱜ ᱠᱟᱱᱟ, ᱚᱱᱛᱮ ᱫᱚ ᱟᱹᱛᱩ ᱠᱟᱱᱟ᱾ ᱟᱨ ᱱᱚᱰᱮ ᱢᱟ ᱢᱮᱥᱟ ᱥᱟᱱᱟᱢ ᱢᱮᱱᱟᱜ ᱞᱮᱭᱟ ᱥᱮ, ᱜᱟᱹᱲ ᱠᱚ, ᱯᱮᱲᱮ ᱠᱚ, ᱞᱟᱲᱠᱟ ᱠᱚ, ᱥᱟᱱᱛᱟᱲ ᱠᱚ, ᱚᱱᱠᱟ ᱢᱮᱱᱟᱜ ᱞᱮᱭᱟ᱾ ᱟᱨᱦᱚᱸ ᱠᱟᱢᱟᱨ ᱠᱚ, ᱟᱹᱰᱤ ᱜᱟᱱ ᱢᱮᱱᱟᱜ ᱞᱮᱭᱟ ᱢᱮᱥᱟ ᱥᱟᱱᱟ᱾ ᱟᱨ ᱚᱱᱠᱟ ᱢᱮᱥᱟ ᱥᱟᱱᱟᱢ ᱛᱟᱦᱮᱸ ᱠᱚᱜ ᱠᱷᱟᱱ ᱩᱱᱟᱹᱜ ᱵᱮᱥ ᱦᱚᱸ ᱵᱟᱭ ᱵᱩᱡᱷᱟᱹᱜᱼᱟ, ᱟᱹᱛᱩ ᱠᱚᱦᱚᱸ ᱚᱱᱮ ᱜᱟᱹᱲ ᱥᱟᱞᱟᱜ ᱮᱢ ᱛᱟᱦᱮᱱ ᱠᱷᱟᱱ᱾ ᱛᱚ ᱚᱱᱠᱟ ᱛᱮᱜᱮ ᱛᱟᱦᱮᱸ ᱦᱩᱭᱩᱜ ᱠᱟᱱᱟ᱾ ᱚᱱᱟᱛᱮ ᱠᱚᱫᱚ ᱟᱹᱣᱨᱤ ᱠᱚ ᱨᱚᱦᱚᱭᱟ, ᱯᱩᱲᱤᱭᱟᱹ ᱜᱮᱭᱟ᱾ ᱟᱨ ᱱᱤᱛᱚᱝ ᱫᱚ ᱱᱟᱦᱟᱜ ᱱᱚᱜᱼᱚᱭ ᱵᱟᱹᱫᱽ ᱠᱚᱨᱮ ᱠᱷᱚᱱᱟᱜ ᱫᱚ ᱦᱮᱡ ᱨᱩᱣᱟᱹᱲ ᱦᱩᱭᱮᱱᱟ᱾ ᱟᱨ ᱦᱮᱡ ᱠᱟᱛᱮ ᱱᱚᱜᱼᱚᱭ ᱩᱢ ᱵᱟᱲᱟ ᱠᱚ ᱦᱩᱭᱮᱱᱟ᱾ ᱟᱨ ᱱᱤᱛᱚᱝ ᱢᱟ ᱱᱟᱦᱟᱜ ᱚᱱᱠᱟ ᱪᱮᱫ ᱦᱚᱸ ᱵᱟᱝᱜᱮ, ᱟᱨ ᱢᱤᱫ ᱱᱚᱰᱮ ᱠᱷᱟᱱ ᱢᱟ ᱱᱟᱦᱟᱜ ᱫᱷᱤᱱᱟᱹᱝ ᱡᱮᱠᱷᱟ ᱪᱚᱸᱫᱟ ᱵᱟᱲᱟ ᱠᱚᱜᱮ ᱟᱹᱭᱩᱵ ᱡᱮᱠᱷᱟ᱾ ᱢᱟᱱᱮ ᱪᱟᱹᱥᱤ ᱦᱚᱲ ᱢᱟ ᱵᱟᱹᱫᱽ ᱠᱟᱹᱢᱤ ᱛᱮᱵᱚᱱ ᱞᱟᱸᱜᱟ ᱠᱚᱜᱼᱟ ᱥᱮ, ᱟᱨ ᱚᱱᱟ ᱠᱷᱟᱹᱛᱤᱨ ᱟᱬᱜᱟᱛ ᱨᱮ ᱤᱥᱤᱱ ᱵᱟᱲᱟ ᱞᱮᱠᱷᱟᱱ ᱟᱬᱜᱟᱛ ᱨᱮ ᱡᱚᱢ ᱵᱟᱲᱟ ᱠᱟᱛᱮ ᱡᱟᱹᱯᱤᱫ ᱜᱮ᱾ ᱟᱨ ᱚᱱᱠᱟ ᱟᱹᱛᱩ ᱫᱤᱥᱚᱢ ᱥᱮᱱ ᱢᱟ ᱚᱱᱠᱟ ᱧᱤᱫᱟᱹ ᱪᱚᱜ ᱢᱟ ᱠᱟᱨᱮᱱᱴ ᱠᱚ ᱩᱱᱟᱹᱜ ᱵᱮᱥ ᱵᱟᱭ, ᱵᱮᱥᱤᱧ ᱢᱮᱱᱟ, ᱚᱠᱟ ᱡᱚᱦᱚᱜ ᱛᱟᱦᱮᱸ ᱨᱮ ᱛᱟᱦᱮᱱᱟ, ᱵᱟᱝ ᱨᱮ ᱵᱟᱝ ᱜᱮ, ᱚᱱᱠᱟ ᱧᱩᱛ ᱜᱮ ᱵᱩᱡᱷᱟᱹᱜᱼᱟ᱾ ᱛᱚ ᱚᱱᱟ ᱠᱷᱟᱹᱛᱤᱨ ᱱᱟᱦᱟᱜ ᱛᱮᱦᱮᱧᱟᱜ ᱵᱷᱤᱰᱤᱭᱳ ᱫᱚ ᱛᱟᱵᱚᱱ ᱱᱚᱛᱮ ᱨᱮᱜᱮ ᱱᱟᱦᱟᱜ ᱤᱧ ᱢᱩᱪᱟᱹᱫᱮᱜᱼᱟ᱾ ᱟᱨ ᱪᱮᱫ ᱞᱮᱠᱟ ᱯᱮ ᱵᱩᱡᱷᱟᱹᱣ ᱠᱮᱜᱼᱟ ᱛᱟᱵᱚᱱ ᱛᱮᱦᱮᱧᱟᱜ ᱵᱞᱚᱜ ᱵᱷᱤᱰᱤᱭᱳ, ᱠᱚᱢᱮᱱᱴ ᱠᱟᱛᱮ ᱞᱟᱹᱭ ᱯᱮ ᱱᱟᱦᱟᱜ ᱛᱟᱵᱚᱱ᱾ ᱟᱨ ᱡᱩᱫᱤ ᱯᱮ ᱠᱩᱥᱤᱭᱟᱜ ᱠᱟᱱ ᱠᱷᱟᱱ ᱞᱟᱭᱤᱠ, ᱥᱮᱭᱟᱨ ᱠᱟᱜ ᱯᱮ ᱛᱟᱵᱚᱱ, ᱟᱨ ᱚᱠᱚᱭ ᱠᱚ ᱡᱩᱫᱤ ᱛᱟᱵᱚᱱ ᱪᱮᱱᱮᱞ ᱨᱮᱯᱮ ᱱᱟᱣᱟ ᱜᱮᱭᱟ, ᱮᱱᱠᱷᱟᱱ ᱥᱟᱵᱥᱠᱨᱟᱭᱤᱵ ᱧᱚᱜ ᱠᱟᱜ ᱯᱮ᱾ ᱛᱚ ᱴᱷᱤᱠ ᱜᱮᱭᱟ ᱛᱚᱵᱮ, ᱟᱨ ᱛᱮᱦᱮᱧᱟᱜ ᱵᱞᱚᱜ ᱵᱷᱤᱰᱤᱭᱳ ᱢᱟ ᱱᱟᱦᱟᱜ ᱱᱚᱜᱼᱚ ᱱᱚᱝᱠᱟ ᱜᱮ ᱛᱟᱦᱮᱸ ᱠᱟᱱᱟ᱾ ᱛᱚ ᱢᱩᱪᱟᱹᱫ ᱨᱮ ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾